ᱥᱟᱱᱟᱢ ᱠᱷᱚᱱ ᱢᱟᱲᱟᱝ ᱨᱮ ᱟᱯᱮ ᱥᱟᱱᱟᱢ ᱠᱚ ᱟᱭᱢᱟ ᱟᱭᱢᱟ ᱥᱟᱨᱦᱟᱣ ᱟᱨ ᱡᱚᱦᱟᱨ ᱱᱚᱣᱟ ᱵᱷᱤᱰᱤᱭᱳ ᱨᱮᱯᱮ ᱦᱮᱡ ᱥᱮᱴᱮᱨ ᱟᱠᱟᱱ ᱞᱟᱹᱜᱤᱫ ᱛᱮ᱾ ᱟᱨ ᱛᱮᱦᱮᱧᱟᱜ ᱵᱷᱤᱰᱤᱭᱳ ᱫᱚ ᱟᱹᱰᱤ ᱢᱟᱨᱟᱝ ᱱᱤᱭᱩᱡᱽ ᱫᱚ ᱵᱟᱝ ᱠᱟᱱᱟ, ᱢᱮᱱᱠᱷᱟᱱ ᱟᱯᱮ ᱥᱟᱱᱟᱢ ᱠᱚ ᱵᱟᱰᱟᱭ ᱦᱚᱪᱚ ᱯᱮ ᱞᱟᱹᱜᱤᱫ ᱢᱤᱫᱴᱟᱝ ᱠᱟᱹᱴᱤᱡ ᱢᱟᱪᱷᱟ ᱥᱩᱪᱱᱟ ᱢᱮᱱᱟᱜᱼᱟ ᱤᱧ ᱴᱷᱮᱱ᱾ ᱵᱟᱨᱭᱟ ᱜᱟᱱ ᱥᱩᱪᱱᱟ ᱢᱮᱱᱟᱜᱼᱟ, ᱚᱱᱟᱜᱤᱧ ᱯᱟᱲᱦᱟᱣ ᱟᱸᱡᱚᱢ ᱟᱯᱮᱭᱟ᱾ ᱟᱨ ᱱᱚᱣᱟ ᱥᱩᱪᱱᱟ ᱫᱚ ᱵᱤᱥᱮᱥ ᱫᱚ ᱩᱱᱠᱩ ᱞᱟᱹᱜᱤᱫ ᱠᱟᱱᱟ, ᱚᱠᱚᱭ ᱫᱚ ᱯᱷᱩᱴᱵᱚᱞ ᱠᱷᱮᱞᱳᱰ ᱨᱮ ᱢᱚᱱᱮ ᱢᱮᱱᱟᱜ ᱛᱟᱠᱚᱣᱟ ᱥᱮ ᱯᱷᱩᱴᱵᱚᱞ ᱠᱚ ᱠᱷᱮᱞᱳᱰ ᱠᱟᱱᱟ, ᱛᱚ ᱩᱱᱠᱩ ᱞᱟᱹᱜᱤᱫ ᱠᱟᱱᱟ᱾ ᱟᱨ ᱫᱚᱥᱟᱨᱟᱜ ᱥᱩᱪᱱᱟ ᱦᱚᱸ, ᱚᱱᱟ ᱦᱚᱸ ᱞᱟᱹᱴᱩ ᱜᱮᱭᱟ, ᱚᱱᱟ ᱦᱚᱸ ᱱᱟᱦᱟᱜ ᱟᱸᱡᱚᱢ ᱛᱚᱨᱟ ᱠᱟᱜ ᱯᱮ᱾ ᱛᱚ ᱫᱮᱞᱟ, ᱯᱟᱹᱦᱤᱞᱟᱜ ᱥᱩᱪᱱᱟ ᱵᱚᱱ ᱧᱮᱞ ᱞᱮᱜᱮ, ᱚᱱᱟ ᱪᱮᱫ ᱠᱟᱱᱟ᱾ ᱯᱟᱹᱦᱤᱞᱟᱜ ᱥᱩᱪᱱᱟ ᱫᱚ ᱱᱚᱣᱟ ᱠᱟᱱᱟ, ᱱᱚᱣᱟ ᱥᱩᱪᱱᱟ ᱫᱚ ᱦᱤᱡᱩᱜ ᱠᱟᱱᱟ All Jharkhand Birsa Munda Residential Sports Academy ᱥᱮᱱ ᱠᱷᱚᱱ, ᱟᱨ ᱯᱷᱩᱴᱵᱚᱞ ᱴᱨᱟᱭᱟᱞᱥ ᱨᱮᱭᱟᱜ ᱠᱟᱱᱟ 2026-27᱾ ᱟᱨ ᱡᱟᱭᱜᱟ ᱫᱚ ᱠᱟᱱᱟ ᱥᱤᱫᱩ ᱠᱟᱹᱱᱦᱩ ᱥᱴᱮᱰᱤᱭᱟᱢ, ᱥᱟᱦᱮᱵᱽᱜᱚᱸᱡᱽ᱾ ᱟᱨ ᱱᱚᱣᱟ ᱨᱮᱭᱟᱜ ᱚᱠᱟ ᱥᱚᱢᱚᱭ ᱠᱚ ᱫᱚᱦᱚ ᱟᱠᱟᱫᱼᱟ, ᱨᱤᱯᱳᱨᱴᱤᱝ ᱴᱟᱭᱤᱢ ᱠᱟᱱᱟ 7 ᱵᱟᱡᱮ ᱥᱮᱛᱟᱜ ᱠᱷᱚᱱᱟᱜ ᱜᱮ᱾ ᱟᱨ ᱱᱚᱣᱟ ᱨᱮᱭᱟᱜ ᱰᱮᱴ ᱫᱚ ᱠᱟᱱᱟ 11 ᱟᱨ 12 ᱢᱟᱨᱪ 2026᱾ ᱟᱨ ᱱᱚᱣᱟ ᱨᱮ ᱮᱡᱽ ᱠᱮᱴᱮᱜᱚᱨᱤ ᱥᱮ ᱮᱡᱽ ᱠᱟᱴ ᱚᱯᱷ ᱠᱚ ᱫᱚᱦᱚ ᱟᱠᱟᱫᱟ, ᱚᱱᱟ ᱫᱚ ᱟᱱᱰᱟᱨ 13, ᱟᱱᱰᱟᱨ 16 ᱟᱨ ᱟᱱᱰᱟᱨ 18᱾ ᱢᱮᱛᱟᱜ ᱢᱮ, ᱡᱟᱦᱟᱸᱭᱟᱜ ᱡᱚᱱᱚᱢ 2012-13 ᱨᱮ ᱦᱩᱭ ᱟᱠᱟᱱ ᱠᱷᱟᱡ, ᱩᱱᱤ ᱞᱟᱹᱜᱤᱫ ᱦᱚᱸ ᱠᱟᱱᱟ᱾ ᱡᱟᱦᱟᱸᱭᱟᱜ ᱡᱚᱱᱚᱢ 2010-11 ᱨᱮ ᱦᱩᱭ ᱟᱠᱟᱱ ᱠᱷᱟᱡ, ᱩᱱᱤ ᱞᱟᱹᱜᱤᱫ ᱦᱚᱸ ᱠᱟᱱᱟ᱾ ᱟᱨ ᱡᱟᱦᱟᱸᱭᱟᱜ ᱡᱚᱱᱚᱢ 2008-9 ᱨᱮ ᱦᱩᱭ ᱟᱠᱟᱱ ᱠᱷᱟᱡ, ᱩᱱᱤ ᱞᱟᱹᱜᱤᱫ ᱦᱚᱸ ᱠᱟᱱᱟ᱾ ᱟᱨ ᱵᱟᱹᱲᱛᱤ ᱵᱟᱰᱟᱭ ᱡᱚᱝ ᱞᱟᱹᱜᱤᱫ ᱫᱚ ᱱᱟᱦᱟᱜ ᱥᱠᱨᱤᱱ ᱨᱮ ᱱᱟᱢᱵᱟᱨᱤᱧ ᱯᱷᱞᱮᱥᱟ, ᱱᱚᱣᱟ ᱨᱮᱱ ᱚᱠᱚᱭ ᱠᱳᱪ ᱠᱟᱱᱟᱭ ᱞᱟᱞ ᱴᱩᱰᱩ, ᱩᱱᱤ ᱥᱟᱶ ᱯᱮ ᱜᱟᱞᱢᱟᱨᱟᱣ ᱫᱟᱲᱮᱭᱟᱜᱼᱟ᱾ ᱟᱨ ᱚᱱᱟ ᱥᱟᱶ ᱛᱮᱜᱮ ᱟᱨᱦᱚᱸ ᱵᱟᱨᱭᱟ ᱜᱟᱱ ᱱᱟᱢᱵᱟᱨᱤᱧ ᱫᱚᱦᱚ ᱠᱟᱜᱼᱟ, ᱚᱱᱟ ᱫᱚ ᱚᱠᱚᱭᱟᱜ ᱱᱚᱢᱵᱚᱨ ᱠᱟᱱᱟ ᱵᱟᱹᱧ ᱵᱟᱲᱟᱭᱟ, ᱢᱮᱱᱠᱷᱟᱱ ᱠᱞᱟᱵᱽ ᱨᱮᱱ ᱥᱮ ᱱᱚᱣᱟ ᱮᱠᱟᱰᱮᱢᱤ ᱨᱮᱱ ᱢᱤᱫ ᱵᱟᱨ ᱨᱟᱹᱥᱤᱭᱟᱹ ᱠᱚᱣᱟᱜ ᱱᱚᱢᱵᱚᱨ ᱠᱟᱱ ᱜᱮᱭᱟ, ᱩᱱᱠᱩ ᱛᱩᱞᱩᱡ ᱦᱚᱸᱯᱮ ᱵᱟᱹᱲᱛᱤ ᱵᱟᱰᱟᱭ ᱡᱚᱝ ᱞᱟᱹᱜᱤᱫ ᱯᱮ ᱜᱟᱞᱢᱟᱨᱟᱣ ᱫᱟᱲᱮᱭᱟᱜᱼᱟ᱾ ᱥᱟᱶᱛᱮ ᱪᱮᱫ ᱪᱮᱫ ᱯᱮ ᱥᱚᱸᱜᱮ ᱛᱚᱨᱟᱭᱟ, ᱚᱱᱟᱧ ᱞᱟᱹᱭ ᱟᱸᱡᱚᱢ ᱟᱯᱮᱭᱟ᱾ ᱟᱫᱷᱟᱨ ᱠᱟᱨᱰ ᱦᱩᱭᱩᱜ ᱡᱟᱹᱨᱩᱲ ᱜᱮᱭᱟ, ᱟᱨ ᱚᱠᱚᱭ ᱚᱸᱰᱮ ᱯᱟᱨᱴᱤᱥᱤᱯᱮᱱᱴ ᱫᱟ ᱩᱱᱤᱭᱟᱜ ᱰᱮᱴ ᱚᱯᱷ ᱵᱟᱨᱛᱷ, ᱚᱠᱟ ᱥᱟᱨᱴᱤᱯᱷᱤᱠᱮᱴ ᱧᱟᱢᱚᱜ ᱠᱟᱱᱟ, ᱡᱟᱱᱟᱢ ᱯᱨᱚᱢᱟᱬ ᱯᱚᱛᱨᱚ, ᱚᱱᱟ ᱦᱚᱸ ᱦᱩᱭᱩᱜ ᱡᱟᱹᱨᱩᱲ ᱜᱮᱭᱟ᱾ ᱟᱨ ᱯᱟᱥᱯᱳᱨᱴ ᱥᱟᱭᱤᱡᱽ ᱯᱷᱳᱴᱳ, ᱱᱚᱣᱟ ᱨᱮ ᱵᱟᱠᱚ ᱚᱞ ᱟᱠᱟᱫᱼᱟ ᱛᱤᱱᱟᱹᱜ ᱡᱟᱹᱨᱩᱲᱟ, ᱮᱱᱦᱚᱸ ᱯᱮᱭᱟ ᱫᱚ, ᱢᱤᱱᱤᱢᱟᱢ ᱯᱮᱭᱟ ᱯᱷᱳᱴᱳ ᱫᱚ ᱯᱟᱥᱯᱳᱨᱴ ᱥᱟᱭᱤᱡᱽ ᱨᱮᱭᱟᱜ ᱯᱞᱮᱭᱟᱨ ᱠᱚ ᱱᱟᱦᱟᱜ ᱥᱚᱸᱜᱮ ᱛᱚᱨᱟᱭ ᱯᱮ᱾ ᱚᱱᱟ ᱮᱡᱽ ᱞᱤᱢᱤᱴ ᱵᱷᱤᱛᱨᱤ ᱨᱮ ᱡᱟᱦᱟᱸᱭ ᱢᱮᱱᱟᱜ ᱯᱮ ᱠᱷᱟᱱ, ᱟᱯᱮ ᱥᱮᱴᱮᱨᱚᱜ ᱛᱟᱵᱚᱱ ᱯᱮ᱾ ᱟᱨ ᱰᱮᱴ ᱢᱟ ᱚᱱᱮᱧ ᱞᱟᱹᱭ ᱟᱸᱡᱚᱢᱟᱫ ᱯᱮ, 11 ᱟᱨ 12 ᱢᱟᱨᱪ 2026 ᱦᱤᱞᱳᱜ᱾ ᱟᱨ ᱟᱹᱰᱤ ᱢᱚᱡᱽ ᱚᱯᱥᱚᱨ ᱠᱟᱱᱟ, ᱡᱟᱦᱟᱸᱭ ᱠᱷᱮᱞᱳᱰ ᱯᱮ ᱢᱮᱱᱮᱫ ᱠᱟᱱ ᱠᱷᱟᱡ ᱥᱮ ᱯᱷᱩᱴᱵᱚᱞ ᱟᱨ ᱵᱟᱹᱲᱛᱤ ᱪᱮᱪᱮᱫ ᱥᱟᱱᱟᱭᱮᱫ ᱯᱮ ᱠᱷᱟᱱ, ᱱᱚᱣᱟ ᱚᱠᱟ ᱚᱯᱥᱚᱨ ᱠᱟᱱᱟ, ᱱᱚᱣᱟ ᱫᱚ ᱟᱞᱚᱯᱮ ᱯᱟᱨᱚᱢ ᱦᱚᱪᱚᱭ ᱛᱟᱵᱚᱱᱟ, ᱡᱟᱹᱨᱩᱲ ᱥᱮᱞᱮᱫᱚᱜ ᱛᱟᱵᱚᱱ ᱯᱮ᱾ ᱵᱟᱹᱲᱛᱤ ᱵᱟᱰᱟᱭ ᱡᱚᱝ ᱞᱟᱹᱜᱤᱫ ᱫᱚ ᱚᱠᱟ ᱱᱟᱢᱵᱟᱨ ᱰᱤᱥᱠᱨᱤᱯᱥᱚᱱ ᱨᱮᱧ ᱵᱟᱹᱜᱤᱭᱟᱜ ᱠᱟᱱᱟ, ᱚᱱᱟ ᱨᱮᱦᱚᱸ ᱯᱮ ᱥᱚᱢᱯᱚᱨᱠ ᱫᱟᱲᱮᱭᱟᱜᱼᱟ᱾ ᱟᱨ ᱤᱱᱟᱹ ᱱᱚᱢᱵᱚᱨ ᱜᱮ ᱥᱠᱨᱤᱱ ᱨᱮᱧ ᱯᱷᱞᱮᱥᱟ ᱱᱟᱦᱟᱜ, ᱥᱠᱨᱤᱱ ᱠᱷᱚᱱ ᱦᱚᱸ ᱥᱠᱨᱤᱱᱥᱚᱴ ᱠᱟᱛᱮ ᱟᱯᱮ ᱯᱮ ᱯᱷᱳᱱ ᱫᱟᱲᱮᱭᱟᱜᱼᱟ᱾ ᱫᱮᱞᱟ ᱵᱚᱱ ᱫᱚᱥᱟᱨᱟᱜ ᱠᱷᱚᱵᱚᱨ ᱵᱚᱱ ᱧᱮᱞ ᱞᱟᱹᱜᱤᱫ᱾ ᱵᱟᱨᱭᱟ ᱟᱯᱷᱣᱟ ᱠᱚ ᱯᱷᱟᱭᱞᱟᱜ ᱠᱟᱱᱟ ᱟᱵᱚ ᱫᱤᱥᱚᱢ ᱠᱚᱨᱮ, ᱡᱮ ᱛᱷᱚᱲᱟ ᱫᱤᱱ ᱯᱮᱴᱨᱳᱞ ᱥᱮ ᱰᱤᱡᱮᱞ ᱠᱚ ᱵᱚᱱᱫᱚᱜᱼᱟ ᱱᱟᱦᱟᱜ, ᱥᱮ ᱫᱟᱢ ᱵᱟᱲᱦᱟᱜᱼᱟ ᱱᱟᱦᱟᱜ, ᱵᱟᱝ ᱧᱟᱢᱚᱜᱼᱟ᱾ ᱛᱚ ᱚᱱᱠᱟᱱ ᱠᱟᱛᱷᱟ ᱫᱚ ᱵᱟᱝ ᱠᱟᱱᱟ᱾ ᱯᱮᱴᱨᱳᱞ ᱰᱤᱡᱮᱞ ᱪᱮᱫ ᱞᱮᱠᱟ ᱱᱤᱛ ᱵᱚᱱ ᱧᱟᱢ ᱮᱫᱟ, ᱚᱱᱠᱟ ᱜᱮ ᱯᱮᱴᱨᱳᱞ ᱯᱟᱢᱯ ᱨᱮᱵᱚᱱ ᱧᱟᱢᱟ᱾ ᱚᱱᱟ ᱤᱭᱟᱹ ᱛᱮᱫᱚ ᱵᱟᱹᱲᱛᱤ ᱯᱮᱴᱨᱳᱞ ᱯᱟᱢᱯ ᱨᱮ ᱵᱷᱤᱲ ᱞᱟᱜᱟᱣ ᱨᱮᱭᱟᱜ ᱡᱟᱹᱨᱩᱲ ᱦᱚᱸ ᱵᱟᱹᱱᱩᱜᱼᱟ, ᱥᱮ ᱟᱹᱰᱤᱜᱟᱱ ᱯᱮᱴᱨᱳᱞ ᱰᱤᱡᱮᱞ ᱥᱴᱚᱠ ᱨᱮ ᱫᱚᱦᱚ ᱠᱟᱜ ᱨᱮᱭᱟᱜ ᱦᱚᱸ ᱡᱟᱹᱨᱩᱲ ᱵᱟᱹᱱᱩᱜᱼᱟ᱾ ᱟᱨ ᱥᱳᱥᱟᱞ ᱢᱤᱰᱤᱭᱟ ᱠᱚᱨᱮ ᱧᱮᱞ ᱵᱟᱲᱟᱭᱟᱯᱮ ᱱᱤᱭᱩᱡᱽ ᱠᱚ, ᱚᱱᱟ ᱛᱮᱫᱚ ᱟᱞᱚᱯᱮ ᱵᱷᱤᱲᱠᱟᱹᱜᱼᱟ᱾ ᱢᱤᱫ ᱵᱟᱨᱭᱟ ᱯᱳᱥᱴ ᱠᱚᱫᱚ ᱥᱟᱹᱦᱤ ᱡᱟᱱᱠᱟᱨᱤ ᱠᱚ ᱮᱢ ᱟᱠᱟᱱᱟ ᱟᱵᱚᱣᱟᱜ ᱵᱷᱟᱨᱚᱛ ᱫᱤᱥᱚᱢ ᱪᱟᱞᱟᱣ ᱵᱮᱱᱟᱣ ᱞᱟᱹᱜᱤᱫ, ᱥᱮ ᱟᱵᱚ ᱵᱷᱟᱨᱚᱛ ᱫᱤᱥᱚᱢ ᱨᱮ ᱯᱮᱴᱨᱳᱞ ᱛᱤᱱᱟᱹᱜ ᱦᱩᱭᱩᱜ ᱡᱟᱹᱨᱩᱲ ᱠᱟᱱᱟ, ᱤᱱᱟᱹᱜ ᱫᱚ ᱢᱮᱱᱟᱜ ᱜᱮᱭᱟ᱾ ᱛᱚ ᱚᱱᱟ ᱠᱷᱚᱵᱚᱨ ᱜᱮ ᱯᱟᱵᱽᱞᱤᱠ ᱠᱚ ᱥᱟᱢᱟᱝ ᱨᱮ ᱵᱷᱟᱨᱚᱛ ᱯᱮᱴᱨᱳᱞᱤᱭᱟᱢ ᱢᱤᱫᱴᱟᱝ ᱯᱨᱮᱥ ᱱᱳᱴᱤᱥ ᱮ ᱡᱟᱹᱨᱤ ᱟᱠᱟᱫᱟ᱾ ᱫᱮᱞᱟ ᱚᱱᱟ ᱦᱚᱸᱧ ᱯᱟᱲᱦᱟᱣ ᱟᱸᱡᱚᱢ ᱟᱯᱮᱭᱟ, ᱩᱱᱤ ᱪᱮᱫ ᱮ ᱢᱮᱱ ᱮᱫᱟ᱾ ᱱᱚᱣᱟ ᱨᱮ ᱢᱮᱱ ᱮᱫᱟ, सभी देशवासियों के लिए महत्वपूर्ण सूचना, कुछ स्थानों पर पेट्रोल और डीजल की कमी को लेकर जो अफवाहें फैल रही हैं, वे पूरी तरह निराधार है। भारत में ईंधन का पर्याप्त भंडार है और सप्लाई चेन सामान्य रूप से चल रही है। बीपीसीएल पूरी तरह परिचालन में है और सभी ग्राहकों के लिए बिना किसी रुकावट के ईंधन सुनिश्चित करने के लिए प्रतिबद्ध है। सभी देशवासियों से अनुरोध है कि अफवाहों पर विश्वास न करें और पेट्रोल पंप पर अनावश्यक भीड़ न लगाएं। सटीक जानकारी के लिए केवल आधिकारिक स्रोतों पर भरोसा करें। ᱛᱚ ᱱᱚᱣᱟ ᱢᱤᱫᱴᱟᱝ ᱥᱠᱨᱤᱱ ᱨᱮᱦᱚᱸ ᱯᱮ ᱧᱮᱞ ᱧᱟᱢ ᱠᱮᱫᱟ, ᱵᱷᱟᱨᱚᱛ ᱯᱮᱴᱨᱳᱞᱤᱭᱟᱢ ᱥᱮᱫ ᱠᱷᱚᱱ ᱢᱤᱫᱴᱟᱝ ᱟᱫᱷᱤᱠᱟᱨᱤᱠ ᱥᱩᱪᱱᱟ ᱚᱠᱟ ᱯᱨᱮᱥ ᱱᱳᱴ ᱡᱟᱹᱨᱤ ᱟᱠᱟᱱᱟ᱾ ᱚᱱᱟ ᱤᱭᱟᱹ ᱛᱮᱫᱚ ᱟᱹᱰᱤ ᱵᱚᱛᱚᱨᱚᱜ ᱨᱮᱭᱟᱜ ᱡᱟᱹᱨᱩᱲ ᱵᱟᱹᱱᱩᱜᱼᱟ᱾ ᱟᱨ ᱵᱟᱝᱠᱷᱟᱡ ᱫᱚ ᱟᱭᱢᱟ ᱦᱚᱲ ᱵᱚᱱ ᱵᱚᱛᱚᱨ ᱠᱟᱱ ᱛᱟᱦᱮᱱᱟ, ᱟᱯᱟᱱ ᱟᱯᱟᱱ ᱜᱟᱹᱰᱤ ᱤᱫᱤ ᱠᱟᱛᱮ ᱯᱮᱴᱨᱳᱞ ᱯᱟᱢᱯ ᱨᱮ ᱵᱷᱤᱲ ᱵᱚᱱ ᱞᱟᱜᱟᱣᱟ, ᱥᱴᱚᱠ ᱨᱮ ᱯᱮᱴᱨᱳᱞ ᱠᱚ ᱰᱤᱡᱮᱞ ᱠᱚ ᱫᱚᱦᱚᱭ ᱨᱮᱭᱟᱜ ᱵᱚᱱ ᱠᱩᱨᱩᱢᱩᱴᱩᱭᱟ᱾ ᱛᱚ ᱚᱱᱟ ᱨᱮᱭᱟᱜ ᱡᱟᱹᱨᱩᱲ ᱵᱟᱹᱱᱩᱜᱼᱟ᱾ ᱟᱵᱚ ᱫᱤᱥᱚᱢ ᱪᱟᱞᱟᱣ ᱵᱮᱱᱟᱣ ᱞᱟᱹᱜᱤᱫ ᱟᱭᱢᱟ ᱜᱟᱱ ᱯᱮᱴᱨᱳᱞ ᱰᱤᱡᱮᱞ ᱨᱮᱭᱟᱜ ᱥᱨᱳᱛ ᱦᱚᱸ ᱢᱮᱱᱟᱜᱼᱟ᱾ ᱟᱨ ᱪᱮᱫ ᱞᱮᱠᱟ ᱱᱚᱣᱟ ᱨᱤᱧ ᱯᱟᱲᱦᱟᱣ ᱟᱸᱡᱚᱢᱟᱫ ᱯᱮᱭᱟ, ᱵᱟᱦᱨᱮ ᱠᱷᱚᱱ ᱛᱤᱱᱟᱹᱜ ᱦᱤᱡᱩᱜ ᱨᱮᱭᱟᱜ ᱠᱟᱱᱟ, ᱤᱱᱟᱹᱜ ᱯᱚᱨᱭᱟᱯᱛ ᱦᱤᱡᱩᱜ ᱠᱟᱱ ᱜᱮᱭᱟ᱾ ᱛᱚ ᱛᱮᱦᱮᱧᱟᱜ ᱥᱩᱪᱱᱟ ᱪᱮᱫ ᱞᱮᱠᱟ ᱯᱮ ᱵᱩᱡᱷᱟᱹᱣ ᱠᱮᱫᱟ? ᱟᱨ ᱵᱟᱹᱲᱛᱤ ᱦᱚᱲ ᱠᱚ ᱵᱟᱲᱟᱭ ᱦᱚᱪᱚ ᱠᱚ ᱞᱟᱹᱜᱤᱫ ᱱᱚᱣᱟ ᱵᱷᱤᱰᱤᱭᱳ ᱯᱮ ᱥᱮᱭᱟᱨ ᱫᱟᱲᱮᱭᱟᱜᱼᱟ᱾ ᱟᱨ ᱪᱮᱱᱮᱞ ᱥᱟᱵᱥᱠᱨᱟᱭᱤᱵ ᱫᱚ ᱟᱞᱚᱯᱮ ᱦᱤᱲᱤᱧ ᱛᱟᱵᱚᱱᱟ᱾